ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ, ᱱᱮ ᱜᱷᱟᱹᱲᱤ ᱡᱟᱦᱟᱸ ᱞᱮᱠᱟ ᱟᱵᱚ ᱵᱚᱱ ᱧᱮᱞ ᱜᱮᱭᱟ, ᱟᱵᱚᱱᱟᱜ ᱡᱟᱦᱟᱸ ᱥᱟᱝᱥᱠᱨᱤᱛᱤᱠ ᱚᱱᱩᱥᱴᱷᱟᱱ ᱠᱚ ᱛᱟᱦᱮᱱ, ᱵᱟ ᱡᱟᱦᱟᱸ ᱡᱟᱱᱟᱢ ᱢᱟᱦᱟ ᱠᱚ ᱛᱟᱦᱮᱱ, ᱡᱟᱦᱟᱸ ᱢᱩᱱᱤ ᱨᱤᱥᱤ ᱠᱚ ᱢᱮᱱᱟᱜ ᱟᱠᱟᱫ ᱠᱚᱣᱟ, ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱚᱱᱟ ᱥᱟᱶᱛᱮ ᱟᱵᱚᱱᱟᱜ ᱡᱟᱦᱟᱸ ᱯᱚᱨᱚᱵᱽ ᱯᱩᱱᱟᱹᱭ ᱠᱚ ᱢᱮᱱᱟᱜ ᱟᱠᱟᱫᱟ, ᱦᱚᱸᱜᱼᱚ ᱱᱚᱝᱠᱟᱱᱟᱜ ᱡᱟᱭᱜᱟ ᱨᱮ ᱡᱟᱦᱟᱸ ᱯᱮᱲᱟ, ᱫᱤᱠᱩ ᱯᱮᱲᱟ ᱵᱚᱱ ᱟᱛᱟᱝ ᱫᱟᱨᱟᱢ ᱠᱚᱣᱟ, ᱮᱱᱠᱷᱟᱱ ᱱᱚᱣᱟ ᱨᱮᱭᱟᱜ ᱥᱤᱥᱴᱮᱢᱮᱴᱤᱠ ᱚᱠᱟ ᱞᱮᱠᱟ ᱦᱩᱭ ᱫᱚᱨᱠᱟᱨ, ᱥᱮ ᱱᱚᱣᱟ ᱡᱚᱛᱷᱟᱛ ᱦᱩᱭᱩᱜ ᱠᱟᱱᱟ ᱥᱮ ᱵᱟᱝᱟ? ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱞᱮᱠᱟ ᱟᱵᱚ ᱵᱚᱱ ᱧᱮᱞ ᱠᱚᱣᱟ, ᱡᱟᱸᱜᱟ ᱫᱟᱜᱮᱫ ᱠᱚᱣᱟ ᱵᱚᱱ, ᱮᱱᱠᱷᱟᱱ ᱦᱚᱸᱜᱼᱚ ᱱᱚᱣᱟ ᱠᱚ ᱚᱠᱟ ᱞᱮᱠᱟ ᱥᱤᱪᱩᱭᱮᱥᱚᱱ ᱨᱮ ᱦᱤᱡᱩᱜ ᱠᱟᱱᱟ, ᱱᱚᱣᱟ ᱠᱚ ᱤᱫᱤ ᱠᱟᱛᱮ ᱵᱚᱱ ᱜᱟᱞᱢᱟᱨᱟᱣᱟ᱾ ᱜᱟᱞᱢᱟᱨᱟᱣ ᱞᱟᱹᱠᱛᱤ ᱠᱟᱱᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱢᱤᱫ ᱚᱱᱚᱞᱤᱭᱟᱹ ᱜᱚᱝᱠᱮ, ᱡᱟᱦᱟᱸ ᱫᱚ ᱪᱚᱱᱰᱤᱪᱚᱨᱚᱱ ᱜᱚᱝᱠᱮ, ᱚᱱᱟ ᱥᱟᱶᱛᱮ ᱢᱤᱫ ᱢᱟᱹᱡᱷᱤ ᱵᱟᱵᱟ ᱦᱚᱸ ᱠᱟᱱᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ ᱜᱚᱝᱠᱮ, ᱡᱟᱦᱟᱸ ᱞᱮᱠᱟ ᱱᱤᱛ ᱵᱚᱱ ᱧᱮᱞᱟ ᱦᱟᱸᱜ, ᱟᱵᱚ ᱫᱤᱠᱩ ᱯᱮᱲᱟ ᱟᱹᱰᱤ ᱡᱟᱹᱥᱛᱤ ᱠᱟᱭᱛᱮ ᱵᱚᱱ ᱱᱮᱣᱛᱟᱭᱮᱫ ᱠᱚᱣᱟ, ᱚᱱᱟ ᱥᱟᱶᱛᱮ ᱟᱛᱟᱝ ᱫᱟᱨᱟᱢᱮᱫ ᱠᱚᱣᱟ ᱵᱚᱱ ᱥᱟᱹᱜᱩᱱ ᱞᱚᱴᱟ ᱫᱟᱜ ᱛᱮ, ᱚᱱᱟ ᱥᱟᱶᱛᱮ ᱡᱟᱦᱟᱸ ᱞᱮᱠᱟ ᱟᱵᱚᱱᱟᱜ ᱛᱩᱢᱫᱟᱜ ᱴᱟᱢᱟᱠ ᱛᱮ᱾ ᱮᱱᱠᱷᱟᱱ ᱱᱚᱜᱼᱚ ᱱᱚᱣᱟ ᱪᱮᱫ ᱞᱮᱠᱟᱢ ᱧᱮᱞ ᱮᱫᱟ ᱱᱤᱛ ᱫᱤᱠᱩ ᱯᱮᱲᱟ ᱟᱛᱟᱝ ᱫᱟᱨᱟᱢ ᱚᱠᱟ ᱞᱮᱠᱟ ᱡᱟᱦᱟᱸ ᱦᱩᱭᱩᱜ ᱠᱟᱱᱟ, ᱱᱤᱛᱚᱜ ᱧᱮᱞᱚᱜ ᱠᱟᱱᱟ, ᱱᱚᱣᱟ ᱟᱢ ᱚᱠᱟ ᱞᱮᱠᱟ ᱯᱚᱭᱮᱱᱴ ᱛᱮᱢ ᱧᱮᱞ ᱮᱫᱟ? ᱡᱚᱦᱟᱨ ᱜᱚᱸᱥᱟᱭ ᱢᱟᱨᱟᱝ ᱵᱩᱨᱩ᱾ ᱵᱤᱥᱚᱭᱴᱟ ᱫᱚ ᱱᱚᱝᱠᱟ ᱟᱠᱟᱱᱟ, ᱟᱵᱚᱨᱮᱱ ᱦᱟᱯᱲᱟᱢ ᱠᱚᱠᱚ ᱞᱟᱹᱭ ᱦᱚᱴᱚ ᱟᱠᱟᱫᱟ ᱡᱮ ᱡᱟᱹᱱᱩᱢ ᱦᱚᱸ ᱡᱷᱟᱱᱴᱤ ᱟᱨ ᱫᱤᱠᱩ ᱦᱚᱸ ᱯᱮᱲᱟ᱾ ᱟᱫᱚ ᱱᱤᱛᱚᱜ ᱫᱚ ᱪᱤᱠᱟᱹᱜ ᱠᱟᱱᱟ, ᱡᱟᱹᱱᱩᱢ ᱜᱮᱵᱚᱱ ᱡᱷᱟᱱᱴᱤᱭᱮᱫᱟ ᱟᱨ ᱫᱤᱠᱩ ᱜᱮᱵᱚᱱ ᱯᱮᱲᱟᱭᱮᱫ ᱠᱚᱣᱟ᱾ ᱱᱚᱣᱟ ᱫᱚ ᱟᱹᱰᱤ ᱢᱟᱨᱟᱝ ᱫᱩᱨᱵᱷᱟᱜᱽᱜᱚ᱾ ᱱᱚᱣᱟ ᱫᱚ ᱚᱜᱽᱜᱚᱛᱟ ᱠᱟᱨᱚᱱ ᱛᱮ ᱦᱳᱠ ᱵᱟ ᱢᱩᱨᱠᱷᱟᱢᱤᱨ ᱠᱟᱨᱚᱱ ᱛᱮᱜᱮ ᱦᱳᱠ, ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱵᱤᱥᱮᱥ ᱠᱚᱨᱮ ᱠᱤᱪᱷᱩ ᱠᱤᱪᱷᱩ ᱡᱟᱭᱜᱟ ᱨᱮ ᱮᱛᱚ ᱵᱟᱹᱲᱤᱡ ᱵᱩᱡᱷᱟᱹᱜᱼᱟ, ᱚᱱᱚᱞᱤᱭᱟᱹ ᱞᱮᱠᱟ ᱠᱟᱛᱮᱫ ᱥᱮ ᱢᱟᱹᱡᱷᱤ ᱦᱚᱲ ᱞᱮᱠᱟ ᱠᱟᱛᱮᱫ ᱟᱹᱰᱤ ᱠᱷᱟᱨᱟᱯ ᱵᱩᱡᱷᱟᱹᱜᱼᱟ, ᱡᱟᱦᱟᱸ ᱫᱚ ᱚᱸᱰᱮ ᱯᱨᱚᱠᱟᱥ ᱦᱚᱸ ᱵᱟᱝ ᱜᱟᱱᱚᱜᱼᱟ᱾ ᱡᱮᱞᱮᱠᱟ, ᱢᱤᱫᱴᱮᱡ ᱵᱟᱯᱞᱟ ᱚᱲᱟᱜ ᱠᱚᱨᱮ ᱡᱩᱫᱤᱢ ᱪᱟᱞᱟᱜᱼᱟ ᱥᱮ ᱵᱷᱚᱡᱽ ᱚᱲᱟᱜ ᱠᱚᱨᱮ, ᱛᱟᱦᱞᱮ ᱚᱸᱰᱮ ᱧᱮᱞᱟᱢ ᱫᱤᱠᱩ ᱠᱚ ᱞᱟᱹᱜᱤᱫ ᱫᱚ ᱟᱵᱟᱨ ᱡᱩᱫᱟᱹ ᱠᱚ ᱵᱮᱵᱚᱥᱛᱷᱟ ᱠᱟᱜᱼᱟ᱾ ᱦᱮᱸ ᱵᱟᱝ, ᱫᱤᱠᱩ ᱯᱮᱲᱟ ᱠᱚ ᱦᱤᱡᱩᱜ ᱠᱟᱱᱟ, ᱫᱤᱠᱩ ᱯᱮᱲᱟ ᱢᱮᱱᱟᱜ ᱠᱚᱣᱟ, ᱟᱨᱮ ᱫᱤᱠᱩ ᱫᱚᱠᱚ ᱯᱮᱲᱟᱭᱮᱱᱟ ᱛᱤᱥ ᱠᱷᱚᱱ? ᱱᱚᱣᱟ ᱜᱮᱛᱚ ᱵᱟᱝ ᱵᱩᱡᱽ ᱞᱮᱱᱟ᱾ ᱢᱮᱱᱠᱷᱟᱱ ᱡᱟᱦᱟᱸᱭ ᱯᱮᱲᱟ ᱟᱢ ᱫᱚ ᱢᱟᱹᱱ ᱠᱷᱚᱱ ᱢᱟᱹᱱ, ᱢᱟᱱᱮ ᱢᱟᱭᱟᱝ ᱥᱟᱹᱜᱟᱹᱭᱟᱱ ᱯᱮᱲᱟ ᱠᱚᱢ ᱱᱮᱣᱛᱟ ᱟᱠᱟᱫ ᱠᱚᱣᱟ, ᱥᱮ ᱵᱚᱱᱫᱷᱩ ᱵᱟᱱᱫᱷᱚᱵ ᱜᱟᱛᱮ ᱠᱚ, ᱩᱱᱠᱩ ᱦᱚᱸ ᱩᱱ ᱫᱚ ᱠᱤᱱᱛᱩ ᱤᱜᱱᱳᱨ ᱠᱮᱫ ᱠᱚᱣᱟ ᱫᱤᱠᱩ ᱱᱮᱣᱛᱟ ᱠᱟᱛᱮ᱾ ᱫᱤᱠᱩᱢ ᱟᱹᱜᱩ ᱠᱮᱫᱮᱭᱟ, ᱟᱫᱚ ᱩᱱ ᱫᱚ ᱢᱟ, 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 ᱪᱟᱬᱚᱜ ᱯᱮ, ᱱᱚᱣᱟ ᱠᱚ ᱠᱷᱟᱹᱞᱤ ᱦᱩᱭᱩᱜᱼᱟ, ᱱᱚᱣᱟ ᱠᱚ ᱫᱤᱠᱩ ᱯᱮᱲᱟ ᱠᱚ ᱡᱚᱢᱟ, ᱪᱟᱞᱟᱜ ᱟᱠᱚ, ᱦᱮᱡ ᱠᱟᱱᱟ ᱠᱚ᱾ ᱟᱨᱮ ᱫᱤᱠᱩ ᱫᱚ ᱛᱤᱥ ᱠᱚ ᱯᱮᱲᱟᱭᱮᱱᱟ? ᱱᱚᱣᱟ ᱢᱤᱫᱴᱮᱱ ᱠᱚᱥᱪᱮᱱ᱾ ᱫᱚᱥᱟᱨ ᱢᱤᱫᱴᱮᱱ ᱧᱮᱞᱚᱜ ᱠᱟᱱᱟ, ᱟᱹᱰᱤ ᱫᱩᱠ ᱜᱮ ᱧᱮᱞᱚᱜᱼᱟ᱾ ᱟᱵᱚ, ᱢᱟᱱᱮ, ᱵᱤᱥᱮᱥ ᱠᱚᱨᱮ ᱱᱚᱣᱟ ᱮᱦᱚᱵ ᱟᱠᱟᱱᱟ ᱵᱟᱢᱯᱷᱨᱚᱱᱴ ᱯᱤᱨᱤᱭᱚᱰ ᱠᱷᱚᱱᱟᱜ᱾ ᱵᱟᱢᱯᱷᱨᱚᱱᱴ ᱯᱤᱨᱤᱭᱚᱰ ᱨᱮᱜᱮ ᱱᱩᱠᱩ ᱫᱚ ᱤᱛᱟᱹ ᱫᱚᱠᱚ ᱮᱨ ᱦᱚᱴᱚ ᱠᱟᱜᱼᱟ ᱡᱮ ᱢᱤᱫᱴᱟᱝ ᱡᱟᱦᱟᱸᱭ ᱮᱢᱮᱞᱮ ᱵᱟᱠᱷᱟᱡ ᱮᱢᱯᱤ ᱵᱟᱠᱷᱟᱡ ᱢᱚᱱᱛᱨᱤ ᱛᱟᱱᱟᱜ ᱦᱤᱡᱩᱜ ᱠᱟᱱᱟᱭ, ᱛᱩᱢᱫᱟᱹᱜ ᱴᱟᱢᱟᱠ ᱟᱛᱮ ᱦᱚᱲ ᱦᱟᱸᱰᱮ ᱠᱷᱚᱡ ᱠᱚ ᱟᱛᱟᱝ ᱫᱟᱨᱟᱢ ᱟᱹᱜᱩᱭ ᱠᱟᱱᱟ, ᱵᱚᱦᱚᱜ ᱨᱮ ᱞᱚᱴᱟ ᱫᱟᱜ ᱠᱚ ᱫᱤᱯᱤᱞ ᱠᱟᱜ ᱠᱟᱱᱟ, ᱟᱨ ᱵᱟᱠᱷᱟᱡ ᱱᱟᱱᱟ ᱦᱩᱱᱟᱹᱨ ᱠᱚ ᱥᱟᱡᱽ ᱠᱚᱜ ᱠᱟᱱᱟ, ᱟᱨ ᱚᱸᱰᱮ ᱠᱷᱚᱱ ᱩᱱᱤ ᱠᱚ ᱟᱛᱟᱝ ᱫᱟᱨᱟᱢ ᱟᱹᱜᱩᱭ ᱠᱟᱱᱟ᱾ ᱱᱚᱣᱟ ᱟᱛᱟᱝ ᱫᱟᱨᱟᱢ ᱨᱮᱱᱟᱜ ᱫᱚ ᱪᱮᱫ ᱤᱧ ᱫᱚ ᱢᱟᱱᱮ ᱵᱟᱹᱧ ᱵᱩᱡᱽ ᱠᱟᱜᱼᱟ᱾ ᱪᱮᱫᱟᱜ ᱵᱟᱹᱧ ᱵᱩᱡᱽ ᱠᱟᱜᱼᱟ? ᱡᱮ ᱟᱢ, ᱩᱱᱤ ᱫᱚ ᱟᱡ ᱫᱚ ᱵᱟᱭ ᱢᱮᱱᱫᱟ ᱤᱧ ᱱᱚᱝᱠᱟᱭ ᱢᱮ, ᱟᱵᱟᱨ ᱱᱚᱰᱮ ᱟᱹᱜᱩ ᱠᱟᱛᱮ ᱩᱱᱤ ᱞᱚᱴᱟ ᱫᱟᱜ ᱛᱮᱠᱚ ᱡᱚᱦᱟᱨᱟᱭ ᱠᱟᱱᱟ, ᱟᱵᱟᱨ ᱟᱹᱨᱩᱵᱮ ᱠᱟᱱᱟ ᱠᱚ ᱡᱟᱸᱜᱟ, ᱥᱩᱱᱩᱢ ᱠᱚ ᱚᱡᱚᱜ ᱟᱭ ᱠᱟᱱᱟ, ᱟᱨ ᱠᱚ ᱡᱚᱦᱟᱨᱟᱭ ᱠᱟᱱᱟ᱾ ᱚᱛᱷᱚᱪᱚ ᱩᱱᱤ ᱡᱮ ᱪᱮᱫ ᱮ ᱪᱮᱠᱟᱣ ᱠᱟᱫᱟ ᱟᱵᱚ ᱞᱟᱹᱜᱤᱫ ᱛᱮ, ᱩᱱᱟᱹᱜ ᱠᱚᱨᱟᱣ ᱨᱮᱱᱟᱜ ᱫᱚᱨᱠᱟᱨ ᱛᱟᱵᱚᱱ, ᱱᱚᱣᱟ ᱟᱵᱚ ᱵᱟᱵᱚᱱ ᱵᱤᱪᱟᱹᱨ ᱠᱟᱜᱼᱟ᱾ ᱡᱮ ᱪᱮᱫ ᱱᱩᱭ ᱟᱞᱮᱭᱟᱜ ᱥᱟᱶᱛᱟ ᱞᱟᱹᱜᱤᱫ ᱥᱮ ᱡᱟᱹᱛᱤ ᱞᱟᱹᱜᱤᱫ ᱮ ᱠᱟᱹᱢᱤ ᱟᱠᱟᱫ ᱛᱮ ᱱᱩᱭ ᱱᱚᱝᱠᱟ ᱢᱟᱹᱱ ᱮᱢᱟᱭ ᱫᱚᱨᱠᱟᱨ᱾ ᱩᱞᱴᱟᱹ ᱥᱮᱫ ᱡᱩᱫᱤᱢ ᱧᱮᱞᱟ, ᱟᱵᱚ ᱦᱚᱲ ᱡᱟᱦᱟᱸᱭ ᱢᱚᱱᱛᱨᱤ ᱠᱚ, ᱮᱢᱮᱞᱮ, ᱮᱢᱯᱤ ᱠᱚ ᱡᱩᱫᱤ ᱡᱟᱦᱟᱸ ᱨᱮ ᱫᱤᱠᱩ ᱠᱚ ᱱᱮᱣᱛᱟ ᱵᱟᱲᱟ ᱠᱟᱢᱟ, ᱱᱮᱣᱛᱟ ᱢᱟ ᱥᱟᱫᱷᱟᱨᱚᱱᱚᱛᱚ ᱵᱟᱠᱚ ᱱᱮᱣᱛᱟ ᱠᱚᱣᱟ, ᱪᱷᱳᱴᱳ ᱞᱳᱠ ᱢᱮᱱ ᱠᱟᱛᱮ᱾ ᱡᱩᱫᱤ ᱠᱚ ᱱᱮᱣᱛᱟ ᱵᱟᱲᱟ ᱠᱚᱜᱮᱭᱟ, ᱛᱟᱦᱞᱮ ᱩᱱᱠᱩ ᱫᱚ ᱠᱤᱱᱛᱩ ᱵᱟᱢᱲᱮ ᱟᱭᱳ ᱠᱩᱲᱤ ᱠᱚᱫᱚ ᱥᱮ ᱫᱤᱠᱩ ᱠᱩᱲᱤ ᱠᱚᱫᱚ ᱩᱱᱠᱩ ᱫᱚ ᱡᱟᱸᱜᱟ ᱫᱟᱜ ᱠᱚᱫᱚ ᱵᱟᱠᱚ ᱟᱹᱨᱩᱵ ᱠᱚᱣᱟ᱾ ᱟᱨ ᱵᱟᱢᱲᱮ ᱠᱩᱲᱤ ᱠᱚᱦᱚᱸ, ᱫᱤᱠᱩ ᱠᱩᱲᱤ ᱠᱚᱦᱚᱸ ᱠᱤᱱᱛᱩ ᱩᱱ ᱫᱚ ᱵᱟᱠᱚ ᱮᱱᱮᱡᱼᱟ᱾ ᱟᱫᱚ ᱦᱚᱸᱜᱼᱚᱭ ᱡᱮ ᱢᱤᱫᱴᱟᱝ ᱵᱟᱠᱚ ᱮᱱᱮᱡᱼᱟ ᱩᱱᱠᱩ ᱫᱚ, ᱟᱨ ᱟᱵᱚ ᱵᱚᱱ ᱮᱱᱮᱡᱼᱟ, ᱪᱮᱫᱟᱜ ᱵᱚᱱ ᱮᱱᱮᱡᱼᱟ? ᱱᱚᱣᱟ ᱢᱤᱫᱴᱟᱝ ᱠᱚᱥᱪᱮᱱ ᱛᱟᱦᱮᱱ ᱠᱟᱱᱟ᱾ ᱛᱟᱨᱯᱚᱨᱮ ᱧᱮᱞ ᱢᱮ, ᱱᱩᱠᱩ ᱡᱟᱦᱟᱸᱭ ᱯᱮᱲᱟ ᱟᱛᱟᱝ ᱫᱟᱨᱟᱢ ᱠᱚ ᱪᱟᱞᱟᱜ ᱠᱟᱱᱟ ᱡᱟᱦᱟᱸ ᱡᱟᱦᱟᱸ ᱡᱟᱭᱜᱟ ᱠᱚᱨᱮ, ᱱᱩᱠᱩ ᱫᱚ ᱯᱚᱭᱥᱟ ᱫᱤᱭᱮ ᱠᱚ ᱪᱟᱞᱟᱜ ᱠᱟᱱᱟ, ᱥᱮ ᱵᱤᱱᱟᱹ ᱯᱚᱭᱥᱟ ᱛᱮᱦᱚᱸ ᱠᱚ ᱪᱟᱞᱟᱜ ᱠᱟᱱᱟ, ᱡᱩᱫᱤ ᱟᱛᱳ ᱠᱚᱨᱮ ᱦᱩᱭᱩᱜ ᱠᱷᱟᱱ ᱫᱚ᱾ ᱮᱭᱵᱟᱨ ᱟᱛᱳ ᱨᱮᱱᱟᱜ ᱫᱚᱝ ᱥᱟᱞᱨᱮ, ᱞᱟᱜᱽᱲᱮ ᱥᱟᱞᱨᱮ, ᱵᱤᱦᱟᱹ ᱨᱮ, ᱵᱟᱯᱞᱟ ᱨᱮ, ᱯᱚᱨᱚᱵᱽ ᱯᱟᱹᱞᱤ ᱨᱮ, ᱵᱟᱦᱟ ᱨᱮ, ᱥᱚᱨᱦᱟᱭ ᱨᱮ, ᱥᱮ ᱟᱨᱦᱚᱸ ᱱᱚᱝᱠᱟᱱ ᱡᱟᱦᱟᱸ ᱠᱚ ᱯᱚᱨᱚᱵᱽ ᱯᱟᱹᱞᱤ ᱢᱮᱱᱟᱜ ᱛᱟᱵᱚᱱᱟ, ᱚᱱᱟ ᱠᱚᱨᱮ ᱫᱚ ᱠᱤᱱᱛᱩ ᱟᱠᱷᱲᱟ ᱫᱚ ᱱᱤᱥᱩᱱᱚᱜ ᱠᱟᱱᱟ᱾ ᱩᱱᱠᱩ ᱫᱚ ᱟᱠᱷᱲᱟ ᱨᱮ ᱵᱟᱢ ᱧᱟᱢᱮᱭᱟ᱾ ᱟᱨ ᱩᱱ ᱥᱚᱢᱚᱭ ᱯᱮᱲᱟ, ᱫᱤᱠᱩ ᱯᱮᱲᱟ ᱡᱟᱦᱟᱸᱭ ᱠᱚ ᱢᱮᱱᱫᱟ ᱠᱚ ᱟᱛᱟᱝ ᱮᱫ ᱠᱚᱣᱟ, ᱩᱱ ᱫᱚ ᱮᱸᱜᱟᱛᱮ ᱜᱩᱲᱫᱟᱹᱢ ᱟᱛᱮᱫ ᱛᱩᱢᱫᱟᱹᱜ ᱴᱟᱢᱟᱠ ᱠᱚ ᱨᱩᱨᱩ ᱠᱟᱱᱟ᱾ ᱟᱨ ᱟᱠᱷᱲᱟ ᱨᱮᱱᱟᱜ ᱡᱚᱠᱷᱚᱱ ᱥᱚᱨᱦᱟᱭ ᱨᱮ ᱥᱮ ᱵᱟᱦᱟ ᱨᱮ ᱩᱱᱠᱩᱣᱟᱜ ᱪᱩᱯᱤ ᱪᱟᱲᱟ ᱵᱚᱞ ᱵᱟᱢ ᱧᱟᱢ ᱛᱟᱠᱚᱣᱟ᱾ ᱟᱫᱚ ᱦᱚᱸᱜᱼᱚᱭ ᱡᱮ ᱵᱟᱢ ᱧᱮᱞ ᱧᱟᱢ ᱛᱟᱠᱚᱣᱟ, ᱟᱨ ᱚᱸᱰᱮ ᱫᱚ ᱚᱱᱠᱟ ᱠᱚ ᱞᱟᱹᱴᱤᱡ ᱞᱟᱰᱟᱨ ᱵᱟᱲᱟᱭ ᱠᱟᱱᱟ, ᱠᱩᱲᱤ ᱦᱚᱯᱚᱱ ᱠᱚ, ᱢᱟᱱᱮ ᱱᱟᱪᱚᱱᱤᱭᱟᱹ ᱠᱚᱦᱚᱸ ᱟᱨ ᱢᱟᱹᱫᱟᱹᱲᱤᱭᱟᱹ ᱠᱚᱦᱚᱸ, ᱱᱚᱣᱟ ᱫᱚ ᱟᱹᱰᱤ ᱢᱟᱨᱟᱝ ᱫᱩᱨᱵᱷᱟᱜᱽᱜᱚ ᱛᱟᱵᱚᱱ᱾ ᱟᱨ ᱱᱚᱣᱟ ᱫᱩᱨᱵᱷᱟᱜᱽᱜᱚ ᱛᱤᱱ ᱫᱤᱱ ᱛᱟᱦᱮᱱᱟ, ᱤᱧ ᱵᱟᱲᱟᱭ ᱵᱟᱹᱱᱩᱜ ᱛᱤᱧᱟᱹ᱾ ᱟᱨ ᱪᱮᱫᱟᱜ ᱱᱚᱝᱠᱟ ᱦᱩᱭᱩᱜ ᱠᱟᱱᱟ, ᱱᱚᱣᱟ ᱦᱚᱸ ᱵᱟᱲᱟᱭ ᱵᱟᱹᱱᱩᱜ ᱛᱤᱧᱟᱹ᱾ ᱛᱚᱵᱮ ᱧᱮᱞ ᱟᱠᱟᱱᱟ ᱵᱮᱥᱤᱨ ᱵᱷᱟᱜᱽ ᱠᱷᱮᱛᱨᱚ ᱨᱮᱜᱮ ᱟᱵᱚ ᱟᱛᱳ ᱨᱮᱱ ᱢᱤᱫ ᱵᱟᱨ ᱢᱟᱱᱮ ᱞᱮᱵᱲᱟ ᱢᱩᱴᱷᱩ ᱠᱚ ᱟᱨ ᱪᱮᱫ, ᱢᱟᱱᱮ ᱛᱤ ᱛᱷᱟᱭᱚ ᱱᱮᱛᱟ ᱠᱚ, ᱩᱱᱠᱩ ᱜᱮ ᱟᱨᱦᱚᱸ ᱠᱚ ᱰᱩᱨᱭᱟᱹᱣ ᱤᱫᱤ ᱠᱚᱣᱟ᱾ ᱟᱫᱚ ᱱᱩᱠᱩ ᱦᱚᱸ ᱢᱤᱫ ᱵᱟᱨ ᱯᱚᱭᱥᱟ ᱧᱟᱢ ᱞᱳᱵᱷ ᱛᱮᱠᱚ ᱪᱟᱞᱟᱣᱮᱱ ᱜᱮ, ᱪᱚ ᱧᱟᱢᱚᱜ ᱠᱟᱱᱟ, ᱮᱢᱚᱜ ᱠᱟᱱᱟ ᱠᱚ, ᱡᱚᱢ ᱛᱟᱱᱟᱜ ᱠᱚ ᱮᱢᱟᱜ ᱠᱚᱜᱮ᱾ ᱤᱵᱷᱤᱱ ᱦᱮᱸ ᱱᱤᱭᱟᱹ ᱠᱚᱴᱟ ᱫᱤᱱ ᱞᱟᱦᱟ ᱢᱤᱫᱴᱟᱝ ᱡᱟᱭᱜᱟ ᱨᱮ ᱢᱤᱫᱴᱟᱝ ᱮᱢᱮᱞᱮ ᱠᱚ ᱟᱛᱟᱝ ᱫᱟᱨᱟᱢᱮ ᱠᱟᱱᱟ᱾ ᱚᱸᱰᱮ 15, 16, 12, 18, 20 ᱦᱟᱹᱵᱤᱡ, ᱢᱮᱠᱥᱤᱢᱟᱢ 20 ᱵᱚᱪᱷᱚᱨ ᱵᱚᱭᱮᱥ ᱦᱟᱹᱵᱤᱡ ᱠᱚᱲᱟ ᱜᱤᱫᱽᱨᱟᱹ ᱠᱚᱜᱮ ᱮᱠᱮᱱ ᱱᱟᱱᱟ ᱦᱩᱱᱟᱹᱨ ᱠᱚ ᱥᱟᱡᱽ ᱟᱠᱟᱱᱟ, ᱯᱨᱟᱭ 25-30 ᱡᱚᱱ᱾ ᱟᱨ ᱚᱸᱰᱮ ᱠᱚ ᱮᱱᱮᱡ ᱠᱟᱱᱟ ᱠᱚᱲᱟ ᱜᱤᱫᱽᱨᱟᱹ ᱠᱚ᱾ ᱛᱟᱦᱞᱮ ᱱᱩᱠᱩ ᱪᱷᱟᱹᱛᱤᱠᱟᱜ ᱢᱮᱫᱦᱟ ᱛᱮ ᱟᱵᱚ ᱚᱠᱟ ᱱᱚᱡᱚᱨ ᱛᱮᱠᱚ ᱧᱮᱞᱮᱫ ᱵᱚᱱᱟ, ᱚᱱᱟ ᱫᱚ ᱵᱟᱵᱚᱱ ᱵᱩᱡᱷᱟᱹᱣ ᱞᱮᱫᱟ᱾ ᱚᱱᱟ ᱵᱟᱡᱟᱨ ᱛᱟᱞᱟᱨᱮ ᱩᱱᱠᱩ ᱠᱚᱲᱟ ᱜᱤᱫᱽᱨᱟᱹ ᱠᱚ ᱮᱱᱮᱡ ᱠᱟᱱᱟ, ᱱᱚᱣᱟ ᱨᱮᱱᱟᱜ ᱢᱤᱱᱤᱝ ᱫᱚ ᱪᱮᱫ ᱤᱧ ᱵᱟᱹᱧ ᱵᱩᱡᱽ ᱞᱮᱫᱟ᱾ ᱚᱛᱷᱚᱪᱚ ᱱᱤᱛᱚᱜ ᱩᱱᱠᱩ ᱠᱚᱲᱟ ᱜᱤᱫᱽᱨᱟᱹ ᱠᱚᱣᱟᱜ ᱦᱩᱭᱩᱜ ᱩᱪᱤᱛ ᱛᱟᱦᱮᱸ ᱠᱟᱱᱟ ᱥᱠᱩᱞ ᱠᱚᱞᱮᱡᱽ ᱛᱮ ᱪᱟᱞᱟᱜ, ᱠᱚᱞᱮᱡᱽ ᱵᱟᱝ ᱨᱮᱦᱚᱸ ᱚᱱᱛᱚᱛᱚ ᱥᱠᱩᱞ ᱛᱮ ᱪᱟᱞᱟᱜ ᱠᱟᱛᱷᱟ᱾ ᱢᱮᱱᱠᱷᱟᱱ ᱥᱠᱩᱞ ᱪᱟᱞᱟᱣ ᱵᱟᱫ ᱠᱟᱛᱮ ᱫᱟᱹᱦᱲᱤ ᱵᱟᱲᱟᱣ ᱟᱠᱟᱱ ᱠᱚ, ᱤᱭᱟᱹᱣ ᱟᱠᱟᱱ ᱠᱚ, ᱰᱮᱸᱜᱟ ᱵᱟᱲᱟᱣ ᱟᱠᱟᱱ ᱠᱚ, ᱚᱱᱮ ᱜᱮᱨᱣᱟ ᱤᱭᱟᱹ ᱠᱚ ᱮᱢ ᱟᱠᱟᱫ ᱠᱚᱣᱟ᱾ ᱟᱫᱚ ᱠᱚ ᱢᱮᱱᱫᱟ ᱡᱟᱹᱱᱤᱡ ᱟᱠᱚ ᱠᱚ ᱢᱚᱱᱮᱜ ᱠᱟᱱᱟ ᱡᱟᱹᱱᱤᱡ ᱡᱮ ᱵᱤᱥᱟᱞ ᱠᱤᱪᱷᱩ ᱞᱮ ᱠᱚᱨᱟᱣ ᱠᱟᱜ ᱠᱟᱱᱟ᱾ ᱟᱨ ᱢᱤᱫ ᱵᱟᱨ ᱠᱮᱢᱮᱨᱟᱢᱮᱱ ᱠᱚ ᱢᱟ ᱠᱚ ᱛᱟᱦᱮᱱ ᱜᱮ, ᱤᱭᱩᱴᱤᱭᱩᱵᱟᱨ ᱠᱚ ᱢᱟ ᱠᱚ ᱛᱟᱦᱮᱱ ᱜᱮ, ᱱᱩᱠᱩ ᱦᱚᱸ ᱚᱱᱟ ᱨᱮᱱᱟᱜ ᱢᱚᱡᱟ ᱠᱚ ᱞᱩᱴᱟᱹᱣᱟ᱾ ᱟᱫᱚ ᱟᱵᱚ ᱡᱮᱠᱚ ᱦᱩᱦᱩᱭᱮᱫ ᱵᱚᱱᱟ, ᱱᱚᱣᱟ ᱫᱚ ᱟᱵᱚ ᱱᱤᱛ ᱦᱟᱹᱵᱤᱡ ᱛᱮ ᱵᱟᱵᱚᱱ ᱵᱤᱪᱟᱹᱨ ᱫᱟᱲᱮᱭᱟᱜ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱛᱮᱦᱮᱧ 80 ᱵᱚᱪᱷᱚᱨ ᱦᱩᱭᱱᱟ᱾ ᱟᱵᱚ ᱥᱟᱱᱛᱟᱲ ᱠᱚ ᱛᱮᱦᱮᱧ ᱚᱠᱟ ᱢᱮᱫ ᱛᱮᱠᱚ ᱧᱮᱞᱮᱫ ᱵᱚᱱᱟ, ᱱᱚᱣᱟ ᱫᱚ ᱨᱚᱲ ᱨᱮ, ᱟᱪᱟᱨ ᱵᱮᱵᱚᱦᱟᱨ ᱨᱮ, ᱚᱞ ᱵᱤᱞ ᱨᱮ, ᱡᱚᱛᱚ ᱠᱷᱮᱛᱨᱚ ᱨᱮᱜᱮ ᱧᱮᱞᱚᱜ ᱠᱟᱱᱟ᱾ ᱮᱱᱦᱚᱸ ᱧᱮᱞ ᱧᱟᱢᱟᱜ ᱦᱚᱸ ᱡᱩᱫᱤ ᱵᱟᱵᱚᱱ ᱧᱮᱞ ᱧᱟᱢᱟ, ᱚᱞᱚᱜ ᱯᱟᱲᱦᱟᱣ ᱥᱮᱬᱟ ᱠᱟᱛᱮ ᱞᱟᱵᱷ ᱫᱚ ᱪᱮᱫ ᱦᱩᱭᱩᱜ ᱠᱟᱱ ᱛᱟᱵᱚᱱᱟ? ᱪᱟᱹᱠᱨᱤ ᱵᱟᱹᱠᱨᱤ ᱠᱟᱛᱮ ᱞᱟᱵᱷ ᱫᱚ ᱪᱮᱫ ᱦᱩᱭᱩᱜ ᱠᱟᱱ ᱛᱟᱵᱚᱱᱟ? ᱞᱟᱵᱷ ᱫᱚ ᱱᱚᱣᱟ ᱦᱩᱭᱩᱜ ᱠᱟᱱᱟ, ᱟᱵᱚ ᱡᱟᱹᱛᱤ, ᱟᱵᱚ ᱥᱚᱢᱟᱡᱽ ᱵᱟᱹᱭ ᱵᱟᱹᱭᱛᱮ ᱱᱟᱥᱟᱣ ᱥᱮᱫ ᱟᱵᱚ ᱜᱮᱵᱚᱱ ᱰᱩᱨᱭᱟᱹᱣ ᱤᱫᱤᱭ ᱠᱟᱱᱟ᱾ ᱫᱟᱸᱥᱟᱭ ᱨᱮ ᱧᱮᱞ ᱠᱚᱣᱟᱹᱧ, ᱫᱚᱠᱟᱱ ᱫᱚᱠᱟᱱ ᱥᱮ ᱫᱩᱨᱜᱟᱹ ᱢᱚᱱᱰᱚᱯ, ᱢᱟᱱᱮ ᱫᱤᱠᱩ ᱠᱚᱣᱟᱜ ᱫᱩᱨᱜᱟᱹ ᱢᱚᱱᱰᱚᱯ ᱡᱟᱦᱟᱸ ᱠᱚ ᱢᱮᱛᱟᱜ ᱠᱟᱱᱟ, ᱚᱱᱟ ᱥᱟᱢᱟᱝ ᱨᱮ ᱠᱚᱲᱟ ᱦᱚᱯᱚᱱ ᱠᱚ ᱫᱟᱸᱥᱟᱭ ᱠᱚ ᱮᱱᱮᱡᱼᱟ ᱟᱨ ᱯᱚᱭᱥᱟ ᱠᱚ ᱠᱚᱠᱚᱭᱟ᱾ ᱴᱨᱮᱱ ᱨᱮᱢ ᱧᱮᱞᱮᱭᱟ᱾ ᱮᱠᱟᱞ, ᱮᱠᱟᱞ, ᱵᱩᱡᱷᱟᱹᱣ ᱮᱱᱟ᱾ ᱪᱚᱱᱰᱤ ᱪᱚᱨᱚᱱ ᱜᱚᱝᱠᱮ, ᱮᱱᱠᱷᱟᱱ ᱡᱟᱦᱟᱸ ᱞᱮᱠᱟ ᱦᱚᱸᱜᱼᱚᱭ ᱫᱤᱠᱩ ᱯᱮᱲᱟ, ᱥᱟᱹᱨᱤᱜᱮᱢ ᱞᱟᱹᱭ ᱠᱮᱫᱟ, ᱫᱤᱠᱩ ᱟᱵᱚ ᱴᱷᱮᱱ ᱛᱤᱥ ᱠᱚ ᱯᱮᱲᱟᱭᱮᱱᱟ, ᱫᱤᱠᱩ ᱯᱮᱲᱟ ᱵᱟᱝ ᱠᱟᱱ ᱨᱮᱦᱚᱸ ᱠᱚ᱾ ᱱᱤᱛᱚᱜ ᱡᱟᱦᱟᱸ ᱞᱮᱠᱟ ᱦᱟᱸᱜ ᱧᱮᱞᱚᱜ ᱠᱟᱱᱟ ᱡᱮ ᱦᱩᱞ ᱢᱟᱦᱟ ᱦᱩᱭᱩᱜ, ᱚᱱᱟ ᱥᱟᱶᱛᱮ ᱡᱟᱱᱟᱢ ᱢᱟᱦᱟ ᱢᱟᱱᱟᱣ ᱦᱩᱭᱩᱜ, ᱚᱱᱟᱨᱮ ᱡᱟᱦᱟᱸᱭ ᱡᱩᱫᱤ ᱮᱢᱮᱞᱮ ᱠᱚᱠᱚ ᱱᱮᱣᱛᱟ ᱠᱮᱫᱮᱭᱟ, ᱮᱱᱠᱷᱟᱱ ᱟᱢ ᱚᱠᱟ ᱞᱮᱠᱟ ᱚᱱᱟ ᱥᱤᱥᱴᱮᱢᱮᱴᱤᱠ ᱮᱢ ᱞᱟᱹᱭᱫᱟ? ᱪᱮᱫ ᱟᱛᱟᱝ ᱫᱟᱨᱟᱢ ᱵᱟᱝ ᱮᱢ ᱞᱟᱹᱭᱫᱟ? ᱡᱟᱸᱜᱟ ᱫᱟᱜ ᱵᱟᱝ ᱮᱢ ᱞᱟᱹᱭᱫᱟ? ᱟᱛᱟᱝ ᱫᱟᱨᱟᱢ ᱨᱮᱱᱟᱜ ᱫᱚ ᱪᱮᱫ ᱠᱟᱱᱟ? ᱮᱴᱟᱜ ᱡᱟᱭᱜᱟ ᱠᱚ ᱠᱤ ᱵᱟᱠᱚ ᱟᱛᱟᱝ ᱫᱟᱨᱟᱢᱮᱫ ᱠᱚᱣᱟ? ᱫᱤᱠᱩ ᱠᱚ ᱠᱤ ᱵᱟᱠᱚ ᱟᱛᱟᱝ ᱫᱟᱨᱟᱢᱮᱫ ᱠᱚᱣᱟ? ᱫᱤᱠᱩ ᱦᱚᱸ ᱫᱤᱠᱩ ᱠᱚ ᱟᱛᱟᱝ ᱫᱟᱨᱟᱢ ᱠᱚᱜᱮᱭᱟ᱾ ᱫᱤᱠᱩ ᱫᱚ ᱠᱤᱱᱛᱩ ᱦᱚᱲ ᱫᱚ ᱵᱟᱭ ᱟᱛᱟᱝ ᱫᱟᱨᱟᱢ, ᱦᱚᱲ ᱜᱮ ᱫᱤᱠᱩ ᱵᱚᱱ ᱟᱛᱟᱝ ᱫᱟᱨᱟᱢ ᱠᱚᱣᱟ᱾ ᱫᱤᱠᱩ ᱫᱚ ᱠᱤᱱᱛᱩ ᱫᱤᱠᱩ ᱜᱮᱠᱚ ᱱᱮᱣᱛᱟ ᱠᱚᱣᱟ, ᱟᱨ ᱦᱚᱲ ᱫᱚ ᱫᱤᱠᱩ ᱵᱚᱱ ᱱᱮᱣᱛᱟ ᱠᱚᱣᱟ᱾ ᱫᱤᱠᱩ ᱫᱚ ᱦᱚᱲ ᱫᱚ ᱵᱟᱭ ᱱᱮᱣᱛᱟ ᱢᱮᱭᱟ᱾ 30 ᱡᱩᱱ ᱦᱩᱭᱩᱜᱼᱟ, ᱵᱷᱟᱹᱜᱤ ᱡᱤᱱᱤᱥ ᱦᱩᱭ ᱦᱚᱪᱚ, 30 ᱡᱩᱱ ᱨᱮᱫᱚ ᱠᱳᱱᱳ ᱫᱟᱭ ᱫᱳᱥ ᱥᱟᱱᱛᱟᱲ ᱮᱢᱮᱞᱮ ᱠᱟᱱᱟᱭ, ᱥᱟᱱᱛᱟᱲ ᱮᱢᱮᱞᱮ ᱡᱩᱫᱤ ᱦᱩᱭᱩᱜᱼᱟᱭ, ᱮᱱᱠᱷᱟᱱ ᱱᱤᱛᱚᱜ ᱫᱤᱠᱩ ᱦᱚᱸᱛᱚ ᱠᱚ ᱱᱮᱣᱛᱟᱭᱮᱫ ᱠᱟᱱᱟ᱾ ᱫᱤᱠᱩ ᱠᱚ ᱱᱮᱣᱛᱟᱭ ᱠᱟᱱᱟ, ᱢᱮᱱᱠᱷᱟᱱ ᱩᱱᱤ ᱠᱤ ᱦᱟᱸᱰᱮ ᱠᱷᱚᱡ ᱮᱱᱮᱡ ᱮᱱᱮᱡ ᱛᱮᱠᱚ ᱟᱹᱜᱩᱭ ᱠᱟᱱᱟ? ᱞᱚᱴᱟ ᱫᱟᱜ ᱟᱛᱮ ᱠᱚ ᱚᱱᱟ ᱟᱠᱚᱣᱟᱜ ᱠᱟᱞᱪᱟᱨ ᱨᱮ ᱵᱟᱹᱪᱩᱜ ᱟᱠᱟᱫᱟ᱾ ᱚᱱᱟ ᱫᱚ ᱠᱟᱞᱪᱟᱨ ᱫᱚ ᱵᱟᱠᱚ ᱢᱮᱛᱟᱜᱼᱟ᱾ ᱱᱚᱣᱟ ᱰᱤᱯᱷᱟᱨᱮᱱᱥ ᱜᱮ ᱟᱵᱚ ᱵᱟᱵᱚᱱ ᱵᱟᱲᱟᱭᱟ, ᱠᱟᱞᱪᱟᱨ ᱚᱠᱟ ᱟᱨ ᱟᱱᱠᱟᱞᱪᱟᱨ ᱚᱠᱟ᱾ ᱱᱚᱣᱟ ᱫᱚ ᱠᱟᱞᱪᱟᱨ ᱫᱚ ᱵᱟᱝ ᱠᱟᱱᱟ᱾ ᱠᱟᱞᱪᱟᱨ ᱫᱚ ᱟᱢᱟᱜ ᱚᱱᱟ ᱫᱤᱠᱩᱣᱟᱜ ᱫᱟᱨᱟᱢ ᱫᱟᱜ ᱮᱱᱮᱡ ᱵᱟᱹᱪᱩᱜ ᱟᱠᱟᱫᱟ᱾ ᱟᱵᱟᱨ ᱮᱱᱮᱡ ᱵᱟᱹᱪᱩᱜ ᱟᱠᱟᱫᱟ᱾ ᱟᱵᱚᱣᱟᱜ ᱦᱚᱸ ᱫᱟᱨᱟᱢ ᱫᱟᱜ ᱮᱱᱮᱡ ᱢᱮᱱᱟᱜᱼᱟ᱾ ᱚᱠᱟᱨᱮ ᱢᱮᱱᱟᱜᱼᱟ? ᱵᱤᱦᱟᱹ ᱵᱟᱯᱞᱟ ᱨᱮ ᱢᱮᱱᱟᱜᱼᱟ᱾ ᱫᱟᱨᱟᱢ ᱫᱟᱜ ᱮᱱᱮᱡ ᱢᱮᱱᱟᱜᱼᱟ ᱵᱤᱦᱟᱹ ᱵᱟᱯᱞᱟ ᱨᱮ᱾ ᱟᱢ ᱫᱚ 30 ᱡᱩᱱ ᱨᱮᱠᱤᱢ ᱵᱤᱦᱟᱹ ᱵᱟᱯᱞᱟᱜ ᱠᱟᱱᱟ? ᱤᱧᱟᱹᱜ ᱵᱚᱠᱛᱚᱵᱵᱚ ᱫᱚ ᱚᱱᱟ ᱫᱚ ᱵᱟᱝ᱾ ᱦᱮᱸ, ᱪᱮᱫᱟᱜ ᱫᱤᱠᱩ ᱵᱟᱠᱚ ᱮᱱᱮᱡ ᱠᱟᱱᱟ? ᱥᱴᱮᱡ ᱨᱮ ᱵᱟᱠᱚ ᱯᱟᱨᱯᱷᱚᱨᱢᱮᱱᱥ ᱮᱫ ᱛᱟᱠᱚᱣᱟ? ᱩᱠᱩᱨ, ᱫᱤᱠᱩ ᱛᱚ ᱵᱟᱝᱠᱚ ᱮᱱᱮᱡᱼᱟ᱾ ᱦᱚᱲ ᱠᱚᱲᱟ ᱡᱚᱠᱷᱚᱱ ᱠᱚ ᱱᱮᱣᱛᱟ ᱤᱫᱤ, ᱦᱚᱲ ᱨᱮᱱ ᱮᱢᱮᱞᱮ ᱮᱢᱯᱤ ᱠᱚ ᱥᱮ ᱢᱚᱱᱛᱨᱤ ᱠᱚᱠᱚ ᱱᱮᱣᱛᱟ ᱤᱫᱤ ᱠᱚ, ᱩᱱ ᱥᱚᱢᱚᱭ ᱠᱚ ᱮᱱᱮᱡ ᱜᱮ ᱩᱱᱠᱩ? ᱩᱱᱠᱩ ᱠᱚ ᱡᱟᱸᱜᱟ ᱫᱟᱜ ᱠᱚᱣᱟ ᱠᱤ? ᱥᱩᱱᱩᱢ ᱠᱚ ᱚᱡᱚᱜ ᱠᱚᱣᱟ ᱡᱟᱸᱜᱟ ᱨᱮ? ᱛᱟᱦᱞᱮ ᱦᱚᱲ ᱵᱮᱞᱟ ᱜᱮ ᱵᱟᱹᱵᱩ ᱪᱮᱫᱟᱜ ᱠᱟᱞᱪᱟᱨ ᱡᱟᱦᱟᱸ ᱟᱢᱮᱢ ᱞᱟᱹᱭᱫᱟ, ᱠᱟᱞᱪᱟᱨ ᱫᱚ ᱱᱚᱣᱟ ᱠᱚ ᱢᱮᱛᱟᱜᱼᱟ ᱡᱮ ᱟᱵᱚᱣᱟᱜ ᱥᱚᱢᱟᱡᱽ ᱛᱟᱞᱟᱨᱮ ᱡᱟᱦᱟᱸ ᱠᱚ ᱦᱩᱭᱩᱜᱼᱟ, ᱡᱟᱦᱟᱸ ᱠᱚ ᱠᱟᱱᱟ, ᱤᱱᱟᱹ ᱜᱮᱠᱚ ᱠᱟᱞᱪᱟᱨ ᱠᱚ ᱢᱮᱛᱟᱜᱼᱟ᱾ ᱱᱚᱣᱟ ᱥᱚᱢᱟᱡᱽ ᱵᱟᱦᱨᱮ ᱨᱮᱫᱚ ᱵᱟᱝ᱾ ᱟᱢ ᱫᱚ ᱦᱟᱱᱮ ᱨᱮᱞ ᱜᱟᱹᱰᱤ ᱨᱮᱢ ᱮᱱᱮᱡᱼᱟ, ᱪᱚᱴ ᱜᱟᱹᱰᱤ ᱨᱮᱢ ᱮᱱᱮᱡᱼᱟ, ᱦᱟᱱᱮ ᱵᱟᱥ ᱜᱟᱹᱰᱤ ᱨᱮᱢ ᱮᱱᱮᱡᱼᱟ, ᱦᱟᱱᱮ ᱵᱟᱡᱟᱨ ᱨᱮ ᱯᱷᱩᱴᱯᱟᱛ ᱨᱮᱢ ᱮᱱᱮᱡᱼᱟ, ᱵᱟᱡᱟᱨ ᱨᱮᱱᱟᱜ ᱫᱚᱠᱟᱱ ᱨᱮᱢ ᱮᱱᱮᱡᱼᱟ, ᱱᱚᱣᱟ ᱫᱚ ᱠᱟᱞᱪᱟᱨ ᱫᱚ ᱵᱟᱠᱚ ᱢᱮᱛᱟᱜᱼᱟ, ᱱᱚᱣᱟ ᱫᱚ ᱟᱱᱠᱟᱞᱪᱟᱨ ᱠᱚ ᱢᱮᱛᱟᱜᱼᱟ᱾ ᱠᱟᱞᱪᱟᱨ ᱫᱚ ᱚᱱᱟ ᱦᱩᱭᱩᱜᱼᱟ, ᱟᱵᱚᱣᱟᱜ ᱠᱟᱱᱟ ᱡᱟᱦᱟᱸ ᱠᱚ, ᱵᱤᱦᱟᱹ ᱵᱟᱯᱞᱟ, ᱵᱚᱸᱜᱟ ᱵᱩᱨᱩ, ᱮᱱᱮᱡ ᱥᱮᱨᱮᱧ ᱟᱨ ᱡᱟᱦᱟᱸ ᱠᱚ ᱢᱮᱱᱟᱜᱼᱟ, ᱚᱱᱟ ᱫᱚ ᱩᱱ ᱚᱠᱛᱚ ᱨᱮᱜᱮ ᱚᱱᱟ ᱠᱚᱫᱚ ᱠᱚ ᱠᱚᱨᱟᱣᱟ᱾ 30 ᱡᱩᱱ ᱦᱩᱭᱮᱱ ᱟᱨ ᱡᱟᱦᱟᱸᱴᱟᱜ ᱜᱮ ᱦᱩᱭᱮᱱ, ᱡᱩᱫᱤ ᱢᱚᱱᱮ ᱠᱟᱜ ᱢᱮ ᱦᱚᱲ ᱯᱮᱲᱟ ᱜᱮ ᱦᱮᱡ, ᱦᱚᱲ ᱜᱮᱢ ᱟᱛᱟᱝ ᱫᱟᱨᱟᱢ ᱟᱹᱜᱩ ᱠᱮᱫᱮᱭᱟ, ᱦᱚᱲ ᱡᱮᱢᱚᱱ ᱮᱴᱟᱜ ᱦᱚᱲ ᱠᱚ ᱫᱟᱨᱟᱢᱮᱫ ᱠᱚᱣᱟ ᱚᱱᱠᱟ ᱜᱮ ᱥᱴᱮᱡ ᱫᱷᱟᱨᱮ ᱦᱮᱡ ᱮᱱᱟ ᱥᱮ ᱞᱟᱦᱟ ᱠᱷᱚᱱ ᱟᱹᱜᱩᱭᱮᱫᱮ, "ᱡᱚᱦᱟᱨ ᱜᱮ ᱜᱚᱢᱠᱮ", "ᱦᱮᱸ ᱡᱚᱦᱟᱨ ᱜᱮ, ᱫᱮᱞᱟ", ᱥᱴᱮᱡ ᱥᱮᱫ ᱨᱟᱠᱟᱵ ᱪᱟᱞᱟᱣ ᱮᱱᱟ᱾ ᱪᱮᱫ ᱪᱤᱠᱟᱹᱣ ᱠᱟᱱᱟ ᱱᱚᱣᱟ ᱨᱮᱫᱚ? ᱚᱸᱰᱮ ᱡᱟᱸᱜᱟ ᱫᱟᱜ ᱟᱹᱵᱩᱠᱮ ᱦᱩᱭᱩᱜᱼᱟ, ᱡᱟᱸᱜᱟ ᱫᱟᱜ᱾ ᱟᱪᱪᱷᱟ, ᱡᱩᱫᱤ ᱡᱟᱸᱜᱟ ᱫᱟᱜ ᱮᱢ ᱟᱹᱵᱩᱠ ᱠᱮᱫᱮ ᱜᱮ, ᱛᱟᱦᱞᱮ ᱩᱱᱤ ᱥᱟᱱᱛᱟᱲ ᱪᱮᱫ ᱮ ᱪᱤᱠᱟᱹᱣ ᱠᱟᱜᱼᱟ ᱟᱵᱚ ᱞᱟᱹᱜᱤᱫ, ᱟᱵᱚ ᱡᱟᱹᱛᱤ ᱞᱟᱹᱜᱤᱫ ᱛᱮ? ᱡᱩᱫᱤ ᱩᱱᱟᱹᱜ ᱜᱮᱠᱚ ᱠᱚᱨᱟᱣ ᱠᱟᱫᱟ, ᱛᱮᱦᱮᱧ 80 ᱵᱚᱪᱷᱚᱨ ᱨᱮ ᱯᱷᱩᱨᱜᱟᱹᱞ ᱫᱤᱥᱚᱢ ᱨᱮ ᱛᱮᱦᱮᱧ ᱥᱟᱱᱛᱟᱲ ᱠᱚ ᱞᱟᱜᱟ ᱯᱩᱴᱩᱨ ᱦᱚᱪᱚᱭᱮᱱᱟ ᱵᱚᱱ, ᱥᱟᱱᱛᱟᱲ ᱠᱚᱣᱟᱜ ᱪᱮᱫ ᱰᱮᱵᱷᱞᱚᱯ ᱦᱩᱭ ᱠᱟᱱᱟ? ᱱᱚᱣᱟ ᱫᱚ ᱠᱚᱥᱪᱮᱱ ᱠᱟᱱᱟ ᱡᱮ ᱟᱞᱮ ᱢᱟ ᱟᱞᱮ ᱟᱹᱰᱤ ᱠᱟᱞᱪᱟᱨ ᱜᱮᱭᱟᱞᱮ, ᱚᱠᱟ ᱴᱷᱮᱱ ᱟᱵᱚ ᱢᱟ ᱟᱱᱠᱟᱞᱪᱟᱨ ᱠᱚ ᱞᱮᱠᱷᱟ ᱵᱚᱱᱟ, ᱟᱱᱥᱤᱵᱤᱞᱟᱭᱤᱡᱽ ᱠᱚ ᱢᱮᱛᱟ ᱵᱚᱱᱟ, ᱥᱤᱵᱤᱞᱟᱭᱤᱡᱽ ᱵᱟᱠᱚ ᱢᱚᱱᱮ ᱵᱚᱱᱟ᱾ ᱱᱤᱛ ᱢᱟ ᱡᱚᱱᱚᱡᱟᱛᱤ ᱵᱚᱱᱚᱡᱟᱛᱤ ᱠᱚ ᱢᱮᱛᱟ ᱵᱚᱱ ᱠᱟᱱ, ᱛᱟᱨ ᱢᱟᱱᱮ ᱟᱵᱚᱣᱟᱜ ᱡᱟᱹᱛᱤ ᱦᱤᱱ ᱠᱮᱫ ᱵᱚᱱᱟ ᱠᱚ᱾ ᱛᱟᱦᱞᱮ ᱟᱢ ᱫᱚ ᱚᱠᱟ ᱴᱷᱮᱡ ᱮᱢ ᱢᱚᱱᱮᱜ ᱠᱟᱱᱟ ᱡᱮ ᱤᱧ ᱛᱮᱫᱚ ᱪᱮᱫᱟᱜ ᱤᱧ ᱢᱚᱱᱮᱜᱼᱟ ᱡᱮ ᱤᱧ ᱱᱩᱭ ᱱᱚᱝᱠᱟᱧ ᱠᱟᱱᱟ? ᱢᱤᱫᱴᱮᱡ ᱮᱢᱮᱞᱮ, ᱟᱵᱚ ᱦᱚᱲ ᱮᱢᱮᱞᱮ ᱜᱮ ᱵᱟᱭ ᱦᱮᱡ᱾ ᱛᱚ ᱦᱚᱲ ᱮᱢᱮᱞᱮ ᱚᱱᱟ 5 ᱵᱚᱪᱷᱚᱨ, 10 ᱵᱚᱪᱷᱚᱨ, 20 ᱵᱚᱪᱷᱚᱨ, 80 ᱵᱚᱪᱷᱚᱨ ᱛᱚ ᱮᱢᱮᱞᱮ ᱠᱚ ᱛᱟᱦᱮᱸ ᱠᱟᱱᱟ᱾ ᱛᱚ 80 ᱵᱚᱪᱷᱚᱨ ᱨᱮ ᱡᱟᱦᱟᱸ ᱮᱨᱤᱭᱟ ᱨᱮᱱᱟᱜ ᱠᱟᱛᱷᱟ ᱟᱢᱮᱢ ᱞᱟᱹᱭ ᱮᱫᱟ, ᱤᱧᱟᱹᱜ ᱡᱩᱫᱤ ᱢᱚᱱᱮ ᱠᱟᱜ ᱢᱮ ᱤᱧᱟᱹᱜ ᱮᱨᱤᱭᱟ ᱨᱮᱱᱟᱜ ᱠᱟᱛᱷᱟᱧ ᱞᱟᱹᱭᱟ, ᱤᱧ ᱫᱚ ᱤᱧᱟᱹᱜ ᱮᱨᱤᱭᱟ ᱨᱮᱱᱟᱜ ᱤᱧ ᱧᱮᱞᱟ, ᱥᱚᱨᱠᱟᱨᱤ ᱵᱮᱵᱚᱥᱛᱷᱟᱯᱚᱱᱟ ᱨᱮ ᱟᱞᱮ ᱪᱮᱫ ᱪᱮᱫ ᱯᱷᱮᱥᱤᱞᱤᱴᱤ ᱞᱮ ᱧᱟᱢ ᱟᱠᱟᱫᱟ ᱱᱤᱛ ᱦᱟᱹᱵᱤᱡ ᱛᱮ ᱟᱨ ᱪᱮᱫ ᱪᱮᱫ ᱵᱟᱞᱮ ᱧᱟᱢ ᱟᱠᱟᱫᱟ᱾ ᱧᱟᱢ ᱨᱮᱱᱟᱜ ᱥᱚᱝᱠᱷᱟ ᱦᱚᱭᱛᱳᱢ ᱧᱮᱞᱟ 10, ᱵᱟᱝ ᱧᱟᱢ ᱨᱮᱱᱟᱜ ᱥᱚᱝᱠᱷᱟ ᱦᱚᱭᱛᱳᱢ ᱧᱟᱢᱟ 30᱾ ᱛᱟᱦᱞᱮ ᱠᱤ ᱮᱱᱦᱚᱸ ᱩᱱᱤᱢ ᱢᱮᱱᱟ ᱡᱮ ᱵᱟᱝ, ᱟᱨᱚ ᱱᱩᱭ ᱦᱮᱡ ᱠᱟᱱᱟ, ᱱᱩᱭ ᱜᱚᱵᱷᱢᱮᱱᱴ, ᱦᱟᱹᱱᱤ ᱜᱚᱵᱷᱢᱮᱱᱴ, ᱱᱩᱭ ᱥᱚᱨᱠᱟᱨ, ᱦᱟᱹᱱᱤ ᱥᱚᱨᱠᱟᱨ, ᱱᱩᱭ ᱫᱚ ᱵᱚᱫᱚᱞ ᱜᱚᱫ ᱠᱟᱭ? ᱪᱮᱫ ᱛᱮᱫ ᱫᱚᱭ ᱵᱚᱫᱚᱞ ᱟᱢᱟ? ᱦᱮᱸ, ᱵᱚᱫᱚᱞ ᱟᱢᱟᱭ, ᱢᱩᱪᱟᱹᱫᱚᱜᱼᱟᱭ ᱡᱚᱠᱷᱚᱱ ᱵᱤᱫᱟᱹᱭ ᱪᱟᱞᱟᱜᱼᱟᱭ 5 ᱵᱚᱪᱷᱚᱨ ᱯᱚᱨᱮ, ᱛᱚᱠᱷᱚᱱ ᱩᱱᱤ ᱫᱚ ᱡᱟᱸᱜᱟ ᱫᱟᱜ ᱛᱮ ᱵᱤᱫᱟᱹᱭ ᱮᱢ ᱥᱮ, ᱚᱥᱩᱵᱤᱫᱷᱟ ᱪᱮᱫ ᱢᱮᱱᱟᱜᱼᱟ? ᱟᱥᱚᱞᱮ ᱥᱚᱢᱚᱥᱥᱟ ᱫᱚ ᱦᱩᱭᱩᱜ ᱠᱟᱱᱟ ᱟᱵᱚᱣᱟᱜ ᱵᱩᱡᱽ ᱨᱮᱱᱟᱜ ᱵᱷᱩᱞ, ᱟᱵᱚᱣᱟᱜ ᱵᱤᱪᱟᱹᱨ ᱥᱮ ᱢᱤᱱᱤᱝ ᱥᱮ ᱵᱟᱠᱠᱷᱟ ᱨᱮᱱᱟᱜ ᱵᱷᱩᱞ᱾ ᱟᱨ ᱦᱚᱸᱜᱼᱚ ᱱᱟ ᱵᱷᱩᱞ ᱦᱚᱛᱮᱡ ᱛᱮᱜᱮ ᱛᱮᱦᱮᱧ ᱟᱵᱚ ᱱᱚᱝᱠᱟᱱ ᱡᱟᱭᱜᱟ ᱥᱮᱫ ᱵᱚᱱ ᱰᱩᱵᱤᱭᱟᱹᱣ ᱦᱤᱡᱩᱜ ᱠᱟᱱᱟ᱾ ᱟᱵᱚᱨᱮᱱ ᱡᱟᱦᱟᱸᱭ ᱵᱟᱝ, ᱦᱮᱸ ᱛᱚ ᱠᱚᱴᱟ ᱫᱤᱱ ᱟᱜᱮ ᱦᱚᱸᱠᱚ, ᱠᱚᱴᱟ ᱫᱤᱱ ᱟᱜᱮ ᱪᱮᱫ, ᱱᱮᱛᱟᱨ ᱦᱚᱸᱠᱚ ᱞᱟᱹᱭᱮᱫ ᱜᱮᱭᱟ, ᱥᱤᱯᱤᱮᱢ ᱠᱚ ᱡᱚᱱᱢᱚ ᱠᱮᱫᱟ ᱦᱩᱞ ᱩᱛᱥᱚᱵ, ᱟᱵᱟᱨ ᱴᱤᱮᱢᱥᱤ ᱠᱚ ᱡᱚᱱᱢᱚ ᱠᱮᱫᱟ ᱡᱚᱭ ᱡᱚᱦᱟᱨ᱾ ᱤᱧ ᱫᱚ ᱱᱤᱛ ᱦᱟᱹᱵᱤᱡ ᱛᱮ ᱱᱚᱣᱟ ᱨᱮᱱᱟᱜ ᱢᱟᱱᱮ ᱦᱚᱸ ᱵᱟᱹᱧ ᱵᱩᱡᱽ ᱧᱟᱢ ᱠᱟᱜᱼᱟ᱾ ᱚᱠᱟ ᱴᱷᱮᱱ ᱫᱚ ᱡᱚᱭ ᱡᱚᱦᱟᱨ ᱟᱨ ᱚᱠᱟ ᱴᱷᱮᱱ ᱫᱚ ᱦᱩᱞ ᱩᱛᱥᱚᱵ᱾ ᱟᱫᱚ ᱟᱵᱚ ᱦᱚᱸᱵᱚᱱ ᱢᱮᱱᱫᱟ, ᱦᱮᱸ, ᱱᱚᱝᱠᱟ ᱠᱟᱱ ᱜᱮᱭᱟ᱾ ᱛᱟᱦᱞᱮ ᱟᱢᱟᱜ ᱜᱚᱝᱠᱮ, ᱡᱟᱦᱟᱸ ᱞᱮᱠᱟ ᱫᱟᱨᱟᱢ ᱫᱟᱜ ᱤᱫᱤ ᱠᱟᱛᱮ ᱱᱤᱭᱟᱹ ᱴᱚᱯᱤᱠ ᱨᱮᱵᱚᱱ ᱠᱟᱛᱷᱟᱜ ᱠᱟᱱᱟ, ᱛᱟᱭᱚᱢ ᱫᱟᱨᱟᱢ ᱮᱴᱟᱜ ᱮᱴᱟᱜ ᱴᱚᱯᱤᱠ ᱤᱫᱤ ᱠᱟᱛᱮ ᱵᱚᱱ ᱠᱟᱛᱷᱟᱜᱼᱟ᱾ ᱮᱱᱠᱷᱟᱱ ᱱᱚᱣᱟ ᱫᱟᱨᱟᱢ ᱫᱟᱜ ᱮᱱᱮᱡ, ᱡᱟᱦᱟᱸ ᱰᱟᱦᱟᱨ ᱠᱚᱨᱮ ᱡᱟᱦᱟᱸ ᱞᱮᱠᱟ ᱨᱟᱡᱽᱱᱤᱛᱤᱠ ᱱᱮᱛᱟ ᱠᱚᱠᱚ ᱫᱟᱨᱟᱢ ᱫᱟᱜᱮᱫ ᱠᱚᱣᱟ, ᱯᱩᱭᱥᱟᱹ ᱦᱟᱛᱟᱣ ᱠᱟᱛᱮ ᱨᱩᱨᱩ ᱠᱚᱠᱚ ᱪᱟᱞᱟᱜ ᱠᱟᱱᱟ, ᱮᱱᱠᱷᱟᱱ ᱱᱚᱣᱟ ᱠᱚ ᱮᱠᱟᱞ ᱞᱟᱹᱠᱛᱤ ᱵᱟᱹᱪᱩᱜ ᱟᱠᱟᱫᱟ᱾ ᱥᱮ ᱥᱟᱱᱛᱟᱲ ᱠᱚᱦᱚᱸ ᱡᱟᱦᱟᱸ ᱦᱩᱞ ᱢᱟᱦᱟ ᱨᱮ ᱫᱟᱨᱟᱢ ᱫᱟᱜ ᱮᱱᱮᱡ ᱠᱚ ᱠᱚᱨᱟᱣ ᱮᱫᱟ ᱠᱚ, ᱥᱮ ᱱᱚᱣᱟ ᱠᱚ ᱪᱮᱫ ᱞᱟᱹᱠᱛᱤ ᱵᱟᱹᱪᱩᱜ ᱟᱠᱟᱫᱟ? ᱦᱮᱸ, ᱤᱧ ᱵᱟᱹᱧ ᱢᱮᱱᱫᱟ ᱛᱚ, ᱱᱚᱣᱟ ᱨᱮᱱᱟᱜ ᱫᱚ ᱠᱳᱭ ᱞᱟᱹᱠᱛᱤ ᱵᱟᱹᱱᱩᱜᱼᱟ᱾ ᱡᱩᱫᱤ ᱩᱱᱤ ᱦᱚᱲ ᱟᱵᱚᱣᱟᱜ ᱥᱟᱱᱛᱟᱲ, ᱚᱱᱟ ᱵᱮᱞᱴ ᱨᱮᱱ ᱥᱟᱱᱛᱟᱲᱟᱜ ᱮᱠᱫᱚᱢ ᱟᱱᱮᱡ ᱫᱷᱟᱱᱮᱡ ᱮ ᱫᱚᱦᱚ ᱠᱮᱠᱚᱣᱟ, ᱛᱟᱦᱞᱮ ᱠᱷᱟᱱ ᱚᱵᱚᱥᱥᱳᱭ ᱩᱱᱤ ᱠᱚᱨᱮ ᱮᱢᱟᱭ ᱫᱚᱨᱠᱟᱨ, ᱚᱱᱟ ᱢᱟᱹᱱ ᱮᱢᱟᱭ ᱫᱚᱨᱠᱟᱨ ᱡᱮ ᱟᱵᱚ ᱥᱟᱱᱛᱟᱲ ᱡᱟᱹᱛᱤ ᱞᱟᱹᱜᱤᱫ ᱥᱮ ᱱᱚᱣᱟ ᱮᱨᱤᱭᱟ ᱨᱮᱱ ᱢᱟᱹᱱᱢᱤ ᱠᱚ ᱞᱟᱹᱜᱤᱫ ᱟᱢ ᱱᱩᱱᱟᱹᱜ ᱮᱢ ᱵᱷᱟᱹᱞᱟᱹᱭ ᱠᱟᱜᱼᱟ ᱢᱮᱱᱛᱮ᱾ Not only Santal, ᱢᱤᱫᱴᱮᱡ ᱮᱨᱤᱭᱟ ᱢᱮᱱᱟᱜᱼᱟ, ᱚᱱᱟ ᱮᱨᱤᱭᱟ ᱨᱮᱱ ᱦᱚᱲ ᱠᱚ ᱞᱟᱹᱜᱤᱫ ᱪᱮᱫ ᱪᱮᱫ 5 ᱵᱚᱪᱷᱚᱨ ᱥᱮ 10 ᱵᱚᱪᱷᱚᱨ ᱥᱮ 1 ᱵᱚᱪᱷᱚᱨ ᱨᱮ ᱪᱮᱫ ᱪᱮᱫ ᱰᱮᱵᱷᱞᱚᱯ ᱟᱠᱟᱫᱟᱭ, ᱱᱚᱣᱟ ᱛᱚ ᱧᱮᱞ ᱧᱟᱢᱚᱜᱼᱟ, ᱢᱮᱫ ᱨᱮ ᱯᱟᱲᱟᱜᱼᱟ ᱛᱚ, ᱡᱮ ᱦᱮᱸ, ᱱᱚᱣᱟ ᱵᱟᱝ ᱛᱟᱦᱮᱸ ᱠᱟᱱᱟ, ᱱᱚᱣᱟ ᱦᱩᱭ ᱠᱟᱱᱟ, ᱱᱚᱣᱟ ᱟᱞᱮ ᱞᱮ ᱠᱷᱚᱡᱚᱜ ᱠᱟᱱᱟ, ᱱᱚᱣᱟ ᱞᱮ ᱧᱟᱢ ᱟᱠᱟᱫᱟ᱾ ᱚᱱᱠᱟᱱᱟᱜ ᱡᱩᱫᱤ ᱱᱚᱡᱤᱨ ᱧᱟᱢᱚᱜᱼᱟ, ᱛᱟᱦᱞᱮ ᱠᱷᱟᱱ ᱫᱚ ᱴᱷᱤᱠ ᱜᱮᱭᱟ᱾ ᱛᱟᱹᱣ ᱡᱩᱫᱤ ᱚᱱᱟ ᱦᱚᱸ ᱥᱟᱱᱛᱟᱲ ᱠᱚ ᱦᱩᱭᱩᱜ ᱠᱷᱟᱱ, ᱫᱤᱠᱩ ᱢᱟ ᱵᱟᱝ ᱜᱮ, ᱫᱤᱠᱩ ᱵᱮᱲᱟ ᱢᱟ ᱤᱧ ᱢᱟ ᱮᱠᱫᱚᱢ ᱴᱳᱴᱟᱞ ᱱᱟᱠᱚᱪ᱾ ᱫᱤᱠᱩ ᱵᱮᱲᱟ ᱢᱟ ᱱᱚᱣᱟ ᱠᱚ ᱠᱚᱨᱟᱣ ᱜᱮ ᱦᱩᱭᱩᱜ ᱠᱟᱱᱟ ᱵᱷᱩᱞ᱾ ᱟᱵᱚ ᱱᱤᱥᱪᱚᱭ ᱵᱚᱱ ᱧᱮᱞ ᱟᱠᱟᱫ, ᱟᱵᱚᱨᱮᱱ ᱨᱟᱡᱽᱱᱮᱛᱨᱤ ᱠᱚ, ᱡᱟᱦᱟᱸᱭ ᱠᱚᱠᱚ ᱨᱟᱡᱽᱱᱤᱛᱤ ᱨᱮ ᱱᱮᱛᱨᱤᱜᱼᱟ, ᱥᱴᱮᱡ ᱨᱮ ᱫᱮᱡ ᱠᱟᱛᱮ ᱠᱚ ᱫᱷᱤᱞᱟᱹᱭ ᱫᱷᱚᱪᱚᱭ ᱵᱟᱲᱟᱭᱟ, ᱚᱱᱟ ᱠᱤ ᱚᱱᱠᱟ ᱜᱮ ᱥᱟᱱᱛᱟᱲ ᱮᱱᱮᱡ ᱠᱟᱱᱟ? ᱥᱟᱱᱛᱟᱲ ᱮᱱᱮᱡ ᱨᱮᱱᱟᱜ ᱛᱟᱞ ᱢᱮᱱᱟᱜᱼᱟ, ᱥᱟᱱᱛᱟᱲ ᱮᱱᱮᱡ ᱨᱮᱱᱟᱜ ᱨᱟᱦᱟ ᱢᱮᱱᱟᱜᱼᱟ, ᱥᱟᱱᱛᱟᱲ ᱮᱱᱮᱡ ᱨᱮᱱᱟᱜ ᱨᱩ ᱨᱟᱦᱟ ᱢᱮᱱᱟᱜᱼᱟ, ᱫᱚᱝ ᱫᱚᱝ ᱞᱮᱠᱟ, ᱞᱟᱜᱽᱲᱮ ᱞᱟᱜᱽᱲᱮ ᱞᱮᱠᱟ, ᱥᱚᱦᱨᱟᱭ ᱥᱚᱦᱨᱟᱭ ᱞᱮᱠᱟ᱾ ᱮᱱᱠᱷᱟᱱ ᱜᱮ ᱰᱟᱸᱰᱟ ᱞᱟᱠᱟᱡ ᱞᱩᱠᱩᱡ ᱦᱤᱞᱟᱹᱣ ᱵᱟᱲᱟ ᱞᱮᱱᱠᱷᱟᱱ ᱜᱮ ᱚᱱᱟ ᱠᱤ ᱮᱱᱮᱡ ᱦᱩᱭᱱᱟ? ᱮᱱᱠᱷᱟᱱ ᱜᱮ ᱪᱟᱹᱲᱩᱞ ᱵᱷᱟᱹᱴᱩᱞ ᱫᱚᱱ ᱵᱟᱲᱟ ᱞᱮᱠᱷᱟᱱ ᱜᱮ ᱚᱱᱟ ᱮᱱᱮᱡ ᱦᱩᱭᱱᱟ? ᱱᱤᱛᱚᱜ ᱧᱮᱞᱟ ᱤᱭᱩᱴᱤᱭᱩᱵ ᱨᱮ ᱠᱷᱩᱵ ᱪᱚᱞ ᱪᱟᱞᱟᱜ ᱠᱟᱱᱟ ᱴᱨᱮᱰᱤᱥᱚᱱᱟᱞ ᱥᱚᱝ᱾ ᱤᱝᱨᱮᱡᱤ ᱠᱟᱛᱷᱟ ᱠᱚ ᱥᱮᱬᱟ ᱧᱚᱜ ᱠᱟᱫᱟ ᱱᱟᱥᱮ ᱱᱟᱥᱮ, ᱢᱤᱫ ᱵᱟᱨ ᱱᱚᱣᱟ ᱫᱚ ᱰᱮᱵᱷᱞᱚᱯ ᱵᱷᱟᱜᱤ ᱜᱮ ᱦᱩᱭ ᱠᱟᱱᱟ᱾ ᱛᱚ ᱴᱨᱮᱰᱤᱥᱚᱱᱟᱞ ᱥᱚᱝ ᱪᱮᱫ ᱠᱟᱱᱟ? ᱴᱨᱮᱰᱤᱥᱚᱱᱟᱞ ᱟᱵᱚᱣᱟᱜ ᱪᱮᱫ ᱪᱮᱫ ᱠᱟᱱᱟ ᱵᱟᱝ ᱴᱨᱮᱰᱤᱥᱚᱱᱟᱞ ᱟᱨ ᱪᱮᱫ ᱠᱟᱱᱟ ᱵᱟᱝ ᱴᱨᱮᱰᱤᱥᱚᱱᱟᱞ ᱠᱟᱱ ᱛᱟᱵᱚᱱᱟ? ᱟᱫᱚ ᱦᱚᱸᱜᱼᱚᱭ ᱡᱮ ᱟᱵᱚ ᱱᱚᱣᱟ ᱵᱚᱱ ᱥᱚᱞᱚᱝ ᱞᱚᱯᱚᱝ ᱮᱫᱟ, ᱛᱟᱨ ᱫᱟᱭᱤ ᱫᱚ ᱠᱤᱱᱛᱩ ᱟᱵᱚ ᱜᱮ᱾ ᱟᱵᱚ ᱜᱮ ᱱᱚᱣᱟ ᱵᱚᱱ ᱞᱟᱹᱭ ᱯᱟᱥᱱᱟᱣ ᱮᱫᱟ ᱡᱮ ᱱᱚᱣᱟ ᱦᱚᱸ ᱴᱨᱮᱰᱤᱥᱚᱱᱟᱞ ᱠᱚ ᱢᱮᱛᱟᱜᱼᱟ᱾ ᱟᱫᱚ ᱦᱚᱸᱜᱼᱚᱭ ᱡᱮᱵᱚᱱ ᱢᱮᱛᱟᱜ ᱠᱟᱱᱟ, ᱚᱱᱟ ᱢᱮᱛᱟᱜ ᱜᱮ ᱦᱩᱭᱩᱜ ᱠᱟᱱᱟ ᱥᱚᱵ ᱛᱷᱮᱠᱮ ᱫᱩᱨᱵᱷᱟᱜᱽᱜᱚ ᱟᱨ ᱥᱚᱵ ᱛᱷᱮᱠᱮ ᱵᱟᱹᱲᱤᱡ ᱟᱵᱚ ᱡᱟᱹᱛᱤ ᱞᱟᱹᱜᱤᱫ, ᱟᱵᱚ ᱥᱚᱢᱟᱡᱽ ᱞᱟᱹᱜᱤᱫ, ᱟᱵᱚᱣᱟᱜ ᱫᱷᱚᱨᱚᱢ ᱞᱟᱹᱜᱤᱫ᱾ ᱟᱫᱚ ᱤᱧ ᱫᱩᱧ ᱢᱮᱱᱟ ᱱᱚᱝᱠᱟ ᱡᱮ ᱫᱟᱨᱟᱢ ᱫᱚ ᱫᱟᱨᱟᱢ ᱞᱮᱠᱟ ᱜᱮ ᱦᱩᱭ ᱦᱚᱪᱚ᱾ ᱵᱟᱯᱞᱟ ᱨᱮᱜᱮ ᱫᱟᱨᱟᱢ ᱫᱚ ᱦᱩᱭᱩᱜᱼᱟ᱾ ᱫᱟᱨᱟᱢ ᱫᱚ ᱩᱠᱩᱨ, ᱟᱵᱚ ᱦᱚᱸᱛᱚ ᱵᱟᱞᱟ ᱯᱟᱹᱲᱦᱟᱹ ᱠᱚ ᱦᱤᱡᱩᱜᱼᱟ, ᱟᱵᱚ ᱜᱮ ᱦᱟᱱᱮ ᱠᱩᱞᱦᱤ ᱢᱩᱪᱟᱹᱫ ᱫᱟᱨᱟᱢ ᱵᱚᱱ ᱪᱟᱞᱟᱜᱼᱟ᱾ ᱟᱵᱚ ᱦᱚᱸᱛᱚ ᱯᱮᱲᱟ, ᱡᱚᱠᱷᱚᱱ ᱱᱟᱣᱟ ᱯᱮᱲᱟ ᱵᱚᱱ, ᱥᱟᱹᱜᱟᱹᱭ ᱵᱚᱱ ᱡᱚᱲᱟᱣᱟ, ᱩᱱ ᱥᱚᱢᱚᱭ ᱡᱚᱢ ᱧᱩ ᱦᱚᱨᱚᱜ ᱠᱚ ᱦᱤᱡᱩᱜᱼᱟ, ᱧᱮᱞ ᱧᱮᱯᱮᱞ ᱠᱚ ᱦᱤᱡᱩᱜᱼᱟ, ᱟᱵᱚ ᱠᱤ ᱠᱩᱞᱦᱤ ᱢᱩᱪᱟᱹᱫ ᱠᱷᱚᱱ ᱵᱚᱱ ᱫᱟᱨᱟᱢ ᱟᱹᱜᱩ ᱠᱚᱣᱟ? ᱨᱩ ᱨᱩ ᱛᱮ ᱮᱱᱮᱡ ᱮᱱᱮᱡ ᱛᱮᱵᱚᱱ ᱫᱟᱨᱟᱢ ᱟᱹᱜᱩ ᱠᱚᱣᱟ ᱠᱤ? ᱟᱵᱚ ᱵᱮᱲᱟ ᱨᱮᱫᱚ ᱵᱟᱝ ᱠᱩᱞᱟᱹᱜ ᱠᱟᱱ ᱛᱟᱢᱟ, ᱟᱨ ᱢᱤᱫᱴᱮᱱ ᱫᱤᱠᱩ ᱵᱮᱲᱟ ᱨᱮᱫᱚ ᱦᱟᱸᱰᱮᱢ ᱞᱟᱹᱴᱤᱡ ᱞᱟᱰᱟᱨ ᱵᱟᱲᱟᱭ ᱠᱟᱱᱟ᱾ ᱱᱚᱣᱟ ᱜᱮ ᱤᱧ ᱴᱷᱮᱱ ᱫᱚ ᱫᱩᱨᱵᱷᱟᱜᱽᱜᱚ ᱟᱨ ᱪᱮᱫ᱾ ᱢᱟ ᱞᱟᱹᱭ ᱛᱟᱢ᱾ ᱪᱚᱞᱚ, ᱮᱠᱟᱞ ᱵᱩᱡᱷᱟᱹᱣᱮᱱ ᱜᱮᱭᱟ, ᱪᱚᱱᱰᱤᱪᱚᱨᱚᱱ ᱜᱚᱝᱠᱮ᱾ ᱛᱟᱭᱚᱢ ᱫᱟᱨᱟᱢ ᱟᱨᱦᱚᱸ ᱵᱚᱱ ᱠᱟᱛᱷᱟ ᱱᱚᱣᱟ ᱠᱚ ᱤᱫᱤ ᱠᱟᱛᱮ᱾ ᱮᱱᱠᱷᱟᱱ ᱢᱩᱪᱟᱹᱫ ᱨᱮ ᱱᱚᱣᱟ ᱫᱟᱨᱟᱢ ᱫᱟᱜ ᱤᱫᱤ ᱠᱟᱛᱮ, ᱱᱤᱛᱚᱜ ᱡᱟᱦᱟᱸ ᱞᱮᱠᱟ ᱫᱤᱠᱩ ᱠᱚᱵᱚᱱ ᱫᱟᱨᱟᱢᱮᱫ ᱠᱚᱣᱟ, ᱱᱚᱣᱟ ᱤᱫᱤ ᱠᱟᱛᱮ ᱡᱟᱦᱟᱸᱭ ᱡᱩᱣᱟᱹᱱ ᱠᱚ, ᱚᱱᱟ ᱥᱟᱶᱛᱮ ᱟᱹᱜᱩᱣᱟᱹᱱ ᱠᱚ, ᱪᱮᱫ ᱫᱤᱥ ᱦᱩᱫᱤᱥ, ᱪᱮᱫ ᱢᱮᱥᱮᱡᱽ ᱛᱟᱦᱮᱱ ᱛᱟᱢᱟ ᱢᱩᱪᱟᱹᱫ? ᱤᱧᱟᱹᱜ ᱢᱮᱥᱮᱡᱽ ᱫᱚ ᱱᱚᱣᱟ ᱜᱮ, ᱡᱟᱦᱟᱸ ᱠᱟᱱᱟ ᱤᱱᱟᱹ ᱜᱮᱵᱚᱱ ᱠᱚᱨᱟᱣ ᱢᱟ, ᱡᱟᱦᱟᱸ ᱵᱟᱝ ᱠᱟᱱ ᱛᱟᱵᱚᱱᱟ ᱚᱱᱟ ᱫᱚ ᱟᱞᱚᱵᱚᱱ ᱦᱟᱹᱨᱠᱟᱹᱲ ᱡᱚᱝᱟᱜ ᱢᱟ᱾ ᱚᱡᱚᱛᱷᱟ ᱟᱹᱛᱷᱟᱹᱣᱲᱤ ᱵᱟᱝ ᱵᱮᱥᱟᱜ ᱵᱟᱹᱲᱤᱡᱟᱜ ᱦᱟᱹᱨ ᱠᱷᱟᱹᱲ ᱠᱟᱛᱮ ᱫᱚ ᱠᱳᱱᱳ ᱞᱟᱵᱷ ᱫᱚ ᱵᱟᱹᱱᱩᱜᱼᱟ, ᱛᱟᱛᱮ ᱥᱚᱢᱟᱡᱽ ᱨᱮᱱᱟᱜ ᱚᱵᱚᱠᱠᱷᱚᱭ ᱜᱮ ᱦᱩᱭᱩᱜᱼᱟ, ᱩᱱᱱᱚᱛᱤ ᱫᱚ ᱵᱟᱝ ᱦᱩᱭᱩᱜᱼᱟ, ᱞᱟᱦᱟᱱᱛᱤ ᱦᱚᱸ ᱵᱟᱝ ᱦᱩᱭᱩᱜᱼᱟ᱾ ᱩᱛᱱᱟᱹᱣ ᱟᱨ ᱞᱟᱦᱟᱱᱛᱤ ᱦᱩᱭᱩᱜ ᱞᱟᱹᱜᱤᱫ ᱛᱮᱫᱚ ᱡᱟᱦᱟᱸ ᱠᱚ ᱠᱟᱱᱟ ᱚᱱᱟ ᱟᱛᱮᱫ ᱜᱮᱵᱚᱱ ᱞᱟᱦᱟ ᱫᱟᱲᱮᱭᱟᱜᱼᱟ᱾ ᱡᱟᱦᱟᱸ ᱵᱟᱝ ᱠᱟᱱᱟ ᱚᱱᱟ ᱦᱚᱵᱚᱨ ᱠᱟᱛᱮ ᱫᱚ ᱵᱟᱢ ᱞᱟᱦᱟ ᱫᱟᱲᱮᱭᱟᱜᱼᱟ᱾ ᱚᱱᱟᱜᱮ ᱤᱧᱟᱹᱜ ᱢᱮᱱ ᱛᱮᱱᱟᱜ ᱫᱚ, ᱡᱩᱣᱟᱹᱱ ᱠᱚ ᱦᱳᱠ ᱟᱨ ᱥᱩᱥᱟᱹᱨᱤᱭᱟᱹ ᱦᱳᱠ ᱟᱨ ᱡᱟᱦᱟᱸᱭ ᱠᱚᱜᱮ ᱦᱳᱠ, ᱥᱟᱱᱟᱢ ᱠᱚᱴᱷᱮᱱ ᱜᱮ ᱤᱧᱟᱹᱜ ᱢᱮᱱ ᱛᱮᱱᱟᱜ ᱫᱚ ᱡᱮ ᱟᱵᱚᱣᱟᱜ ᱵᱟᱝ ᱠᱟᱱᱟ ᱡᱟᱦᱟᱸ ᱨᱮ, ᱚᱱᱟ ᱫᱚ ᱚᱡᱚᱛᱷᱟ ᱟᱞᱚᱵᱚᱱ ᱠᱚᱨᱟᱣ ᱢᱟ᱾ ᱡᱟᱦᱟᱸ ᱠᱚ ᱠᱟᱱᱟ, ᱡᱟᱦᱟᱸ ᱠᱚᱵᱚᱱ ᱧᱮᱞ ᱟᱹᱜᱩ ᱟᱠᱟᱫᱟ, ᱡᱟᱦᱟᱸ ᱠᱚᱵᱚᱱ ᱵᱩᱡᱽ ᱵᱟᱲᱟᱭ, ᱤᱱᱟᱹ ᱠᱚ ᱜᱮᱵᱚᱱ ᱠᱚᱨᱟᱣ ᱢᱟ, ᱱᱤᱭᱟᱹ ᱜᱮ ᱤᱧᱟᱹᱜ ᱢᱮᱱ ᱛᱮᱱᱟᱜ᱾ ᱪᱚᱞᱚ, ᱟᱭᱢᱟ ᱥᱟᱨᱦᱟᱣ᱾ ᱫᱤᱥᱚᱢ ᱦᱚᱲ ᱠᱚ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱱᱤᱦᱟᱹᱛ ᱠᱚᱢᱮᱱᱴ ᱛᱟᱞᱟᱛᱮ ᱥᱟᱫᱚᱨ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱱᱚᱝᱠᱟᱱᱟᱜ ᱥᱟᱛᱟᱢ ᱠᱚ ᱤᱫᱤ ᱠᱟᱛᱮ ᱜᱟᱞᱢᱟᱨᱟᱣ ᱜᱟᱞᱚᱪ ᱟᱸᱡᱚᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ᱾